ᱡᱚᱛᱚ ᱠᱷᱚᱱ ᱡᱩᱫᱤ ᱡᱩᱲᱤ ᱵᱩᱴᱤᱢ ᱟᱯᱱᱟᱨᱟ ᱫᱮᱥᱤ ᱵᱟᱞᱟ, ᱚᱱᱟ ᱫᱚ ᱨᱟᱱ ᱟᱹᱰᱤ ᱡᱳᱨᱮ ᱠᱟᱹᱢᱤ ᱛᱟᱵᱚᱱᱟ᱾ ᱛᱚ ᱚᱱᱟ ᱟᱯᱱᱟᱨ ᱠᱟᱛᱮᱫ ᱱᱤᱛᱚᱜ ᱦᱟᱸᱜ ᱵᱮᱥ ᱧᱚᱜ ᱵᱩᱡᱷᱟᱹᱣᱮᱫᱼᱟ᱾ ᱛᱟᱦᱟᱸ ᱰᱟᱠᱛᱚᱨ ᱚᱲᱟᱜ ᱠᱷᱚᱱ ᱩᱱᱟᱹᱜ ᱴᱟᱠᱟ᱾ ᱛᱚ ᱡᱚᱦᱟᱨ ᱜᱮ ᱥᱟᱱᱟᱢ ᱠᱚ, ᱥᱟᱹᱜᱩᱱ ᱫᱟᱨᱟᱢᱮᱫ ᱯᱮ ᱛᱟᱵᱚᱱᱟᱹᱧ ᱛᱮᱦᱮᱧᱟᱜ ᱫᱟᱱᱩ ᱢᱟᱱᱰᱤ ᱤᱭᱩᱴᱩᱵᱽ ᱪᱮᱱᱮᱞ ᱯᱟᱦᱴᱟ ᱥᱮᱫ ᱠᱷᱚᱱ ᱤᱧᱟᱹᱜ ᱱᱚᱣᱟ ᱱᱟᱣᱟ ᱵᱷᱤᱰᱤᱭᱳ ᱨᱮ ᱥᱟᱹᱜᱩᱱ ᱫᱟᱨᱟᱢ᱾ ᱟᱨ ᱛᱮᱦᱮᱧ ᱯᱮ ᱵᱟᱲᱟᱭ ᱜᱮ ᱛᱟᱵᱚᱱᱟ ᱦᱟᱸᱜ, ᱟᱨ ᱚᱲᱟᱜ ᱨᱮᱜᱮ ᱢᱤᱱᱟᱹᱧ ᱛᱟᱵᱚᱱᱟ ᱦᱟᱸᱜ, ᱛᱚᱧ ᱞᱟᱹᱭ ᱟᱯᱮ ᱠᱟᱱᱟ᱾ ᱟᱨ ᱱᱚᱝᱠᱟᱜ ᱠᱟᱱᱟ ᱠᱟᱛᱷᱟᱴᱟᱜ, ᱯᱩᱨᱟᱹ ᱦᱚᱞᱟ ᱢᱟᱦᱫᱮᱨ ᱠᱷᱚᱱᱟᱜ ᱡᱟᱦᱟᱸ ᱠᱤ ᱥᱤᱛᱟᱹᱭᱩᱭ ᱢᱟ ᱢᱟᱦᱫᱮᱨ ᱫᱚ ᱯᱷᱩᱴᱵᱚᱞ, ᱟᱨ ᱦᱚᱞᱟᱱᱟᱜ ᱡᱟᱦᱟᱸ ᱛᱟᱦᱮᱸ ᱠᱟᱱᱟ ᱢᱮᱪ 25 ᱛᱟᱹᱨᱤᱠᱷ ᱨᱮᱭᱟᱜ, ᱚᱱᱟ ᱫᱚ ᱯᱳᱥᱴᱯᱳᱱᱰ ᱟᱠᱟᱫᱟ ᱠᱚ᱾ ᱟᱨ ᱯᱳᱥᱴᱯᱳᱱᱰ ᱦᱚᱸᱠᱚ ᱯᱳᱥᱴᱯᱳᱱᱰ ᱟᱠᱟᱫ ᱜᱮᱭᱟ ᱱᱟᱦᱟᱜ, ᱛᱚ ᱚᱱᱟ ᱪᱮᱫ ᱠᱟ ᱵᱟᱝ ᱪᱟᱞᱟᱣ ᱦᱩᱭ ᱞᱮᱱᱟ᱾ ᱟᱨ ᱡᱟᱦᱟᱸ ᱥᱮᱢᱤ ᱯᱷᱟᱭᱱᱮᱞ ᱛᱟᱦᱮᱸ ᱞᱮᱱᱟ ᱦᱚᱞᱟᱱᱟᱜ, ᱡᱟᱦᱟᱸ ᱥᱟᱹᱫᱷᱩ ᱢᱟᱨᱰᱤ ᱫᱟᱫᱟ ᱠᱚ ᱛᱟᱦᱮᱸ ᱞᱮᱱᱟ, ᱥᱟᱶᱛᱮ ᱟᱨ ᱵᱞᱮᱠ ᱤᱜᱮᱞ ᱡᱟᱦᱟᱸ ᱠᱚ ᱛᱟᱦᱮᱸ ᱞᱮᱱᱟ, ᱛᱚ ᱩᱱᱠᱩ ᱟᱹᱰᱤ ᱵᱞᱮᱠ ᱤᱜᱮᱞ ᱠᱚ ᱟᱹᱰᱤ ᱢᱩᱪᱟᱹᱫ ᱴᱟᱭᱤᱢ ᱨᱮᱠᱚ ᱜᱳᱞ ᱠᱮᱜᱼᱟ᱾ ᱟᱨ ᱥᱟᱹᱫᱷᱩ ᱢᱟᱨᱰᱤ ᱛᱟᱠᱚ ᱢᱟ ᱞᱟᱦᱟ ᱠᱚ ᱜᱳᱞ ᱞᱮᱜᱼᱟ, ᱛᱚ ᱰᱨᱚᱭᱮᱱᱟ ᱯᱮᱱᱟᱞᱴᱤ ᱛᱮ, ᱵᱟᱨ ᱦᱚᱲ ᱵᱟᱹᱠᱤᱱ ᱜᱳᱞ ᱞᱮᱫ ᱛᱟᱠᱚᱣᱟ᱾ ᱛᱚ 8ᱴᱤ ᱦᱟᱹᱨᱤᱡ ᱯᱮᱱᱟᱞᱴᱤ ᱪᱟᱞᱟᱣ ᱞᱮᱱᱟ, ᱵᱟᱨ ᱦᱚᱲ ᱨᱮ ᱡᱟᱦᱟᱸᱭ ᱦᱟᱸᱜ ᱠᱚ ᱢᱮᱛᱟ ᱠᱚᱣᱟ ᱜᱩᱢᱫᱤ ᱢᱤᱫᱴᱟᱝ ᱵᱟᱭ ᱜᱳᱞ ᱞᱟᱜᱼᱟ, ᱡᱟᱦᱟᱱᱟᱜ 12 ᱱᱚᱢᱵᱚᱨ ᱡᱟᱹᱨᱥᱤ ᱛᱮ, ᱟᱨ ᱥᱟᱶᱛᱮ ᱵᱟᱹᱧ ᱧᱮᱞ ᱫᱟᱲᱮᱭᱟᱫᱮ ᱛᱟᱦᱮᱱᱟ, ᱪᱮᱫ ᱠᱚ ᱢᱮᱛᱟᱭᱟ, ᱵᱤᱡᱚᱭ᱾ ᱛᱚ ᱩᱱᱠᱤᱱ ᱦᱟᱸᱜ ᱵᱟᱹᱠᱤᱱ ᱜᱳᱞ ᱞᱟᱜᱼᱟ, ᱛᱚ ᱚᱱᱟ ᱠᱷᱟᱹᱛᱤᱨ ᱠᱚ ᱦᱟᱨᱟᱣᱮᱱᱟ ᱛᱟᱵᱚᱱ ᱦᱟᱸᱜ ᱩᱱᱠᱩ ᱦᱚᱸ᱾ ᱛᱚ ᱚᱱᱟ ᱦᱤᱥᱟᱹᱵ ᱛᱮ ᱛᱮᱦᱮᱧ ᱱᱚᱝᱠᱟ ᱫᱟᱜ ᱢᱤᱫ ᱥᱟᱨᱟᱫᱤᱱ, ᱦᱚᱞᱟ ᱦᱚᱸ ᱡᱷᱚᱢ ᱡᱷᱚᱢᱮ ᱫᱟᱜ ᱮ ᱧᱩᱨ ᱠᱮᱜᱼᱟ, ᱟᱨ ᱛᱮᱦᱮᱧ ᱦᱚᱸ ᱛᱟᱵᱚᱱ ᱦᱚᱸ ᱢᱤᱫ ᱥᱟᱨᱟᱫᱤᱱ ᱜᱮ ᱧᱩᱨ ᱠᱟᱜᱼᱟᱭ᱾ ᱛᱚ ᱛᱮᱦᱮᱧ ᱦᱚᱸ ᱥᱮᱛᱟᱜ ᱠᱷᱚᱱᱟᱜ ᱜᱮ ᱫᱟᱜ ᱮ ᱡᱚᱨᱚ ᱵᱟᱲᱟ ᱠᱮᱜᱼᱟ, ᱟᱨ ᱱᱚᱛᱮ ᱟᱹᱰᱤ ᱡᱳᱨ ᱜᱮ ᱡᱚᱨᱚ ᱫᱚ ᱡᱚᱨᱚᱭᱮᱫ ᱜᱮᱭᱟ᱾ ᱟᱨ ᱱᱚᱛᱮ ᱠᱟᱨᱮᱱᱴ ᱦᱚᱸ ᱵᱟᱹᱱᱩᱜᱼᱟ ᱟᱞᱮ ᱥᱮᱱ ᱢᱟ ᱛᱟᱦᱮᱸ ᱠᱟᱱᱟ ᱦᱚᱞᱟ ᱢᱤᱫ ᱥᱟᱨᱟᱫᱤᱱ ᱠᱟᱨᱮᱱᱴ ᱵᱟᱝᱛᱮ ᱢᱳᱵᱟᱭᱤᱞ ᱛᱤᱧᱟᱹᱜ ᱥᱩᱭᱤᱪ ᱚᱯᱷ ᱞᱮᱱ ᱛᱟᱦᱮᱱᱟ ᱧᱤᱫᱟᱹ ᱠᱷᱚᱱᱟᱜ ᱤᱭᱟᱹᱛᱮ, ᱢᱟᱱᱮ ᱵᱷᱤᱰᱤᱭᱳ ᱟᱲᱟᱜ ᱠᱷᱟᱹᱛᱤᱨ ᱛᱮ, ᱮᱱᱠᱷᱟᱱ ᱟᱹᱰᱤ ᱜᱷᱟᱹᱲᱤᱡ ᱪᱟᱨᱡᱽ ᱮᱱ ᱛᱮ, ᱢᱟᱱᱮ ᱪᱟᱨᱡᱽ ᱠᱚᱦᱚᱸ ᱪᱟᱵᱟ ᱞᱮᱱ ᱛᱤᱧᱟᱹ᱾ ᱚᱱᱟᱛᱮ ᱦᱚᱞᱟ ᱱᱚᱣᱟ ᱫᱚ ᱵᱷᱤᱰᱤᱭᱳ ᱜᱮ ᱮᱠᱫᱚᱢ ᱵᱟᱹᱧ ᱵᱮᱱᱟᱣ ᱫᱟᱲᱮᱭᱟᱜ ᱛᱟᱵᱚᱱᱟ᱾ ᱛᱚ ᱴᱷᱤᱠ ᱜᱮᱭᱟ, ᱟᱨ ᱱᱤᱛᱚᱜ ᱫᱚ ᱦᱟᱸᱜ ᱱᱚᱝᱠᱟ ᱠᱟᱱᱟ, ᱟᱨ ᱟᱞᱮ ᱵᱟᱹᱫᱽ ᱥᱮᱫ ᱦᱚᱞᱟᱧ ᱪᱟᱞᱟᱣ ᱞᱮᱱᱟ, ᱛᱚ ᱟᱞᱮᱭᱟᱜ ᱡᱟᱦᱟᱸ ᱵᱟᱹᱫᱽ ᱨᱮᱭᱟᱜ ᱦᱩᱲᱩ ᱠᱚ ᱡᱚᱛᱚ ᱯᱟᱭᱟᱨ ᱪᱟᱵᱟ ᱟᱠᱟᱱᱟ, ᱢᱟᱱᱮ ᱫᱟᱜ ᱠᱤ ᱩᱱᱟᱹᱜ ᱨᱚᱦᱚᱭ ᱠᱮᱜᱼᱟ ᱥᱮ, ᱟᱨ ᱦᱟᱱᱛᱮ ᱫᱟᱜ ᱦᱮᱡ ᱮᱱᱟ, ᱯᱩᱨᱟᱹ ᱟᱞᱮᱭᱟᱜ ᱵᱟᱹᱫᱽ ᱫᱚ ᱰᱩᱵᱩᱡ ᱪᱟᱵᱟ ᱟᱠᱟᱱᱟ ᱥᱮ, ᱵᱟᱹᱫᱽ ᱡᱟᱦᱟᱸ ᱦᱩᱲᱩ ᱛᱟᱦᱮᱸ ᱠᱟᱱᱟ, ᱡᱟᱦᱟᱸ ᱫᱟᱱᱟ, ᱢᱟᱱᱮ ᱡᱟᱦᱟᱸ ᱵᱚ ᱢᱮᱱᱟ, ᱚᱱᱟ ᱠᱚ ᱡᱚᱛᱚ ᱜᱷᱚᱞᱴᱟᱣ ᱜᱤᱛᱤᱡ ᱪᱟᱵᱟ ᱟᱠᱟᱱᱟ᱾ ᱛᱚ ᱚᱱᱟ ᱦᱚᱸ ᱡᱩᱫᱤ ᱥᱚᱢᱚᱭ ᱧᱟᱢᱟᱭ, ᱛᱮᱦᱮᱧ ᱡᱩᱫᱤ ᱫᱟᱜ ᱵᱟᱭ ᱛᱷᱤᱨᱟ, ᱢᱟᱱᱮ ᱫᱟᱜ ᱡᱩᱫᱤ ᱛᱷᱤᱨᱟᱭ ᱢᱤᱫ ᱰᱚᱸᱰᱮᱠ ᱠᱷᱚᱱ, ᱛᱚ ᱵᱟᱹᱫᱽ ᱪᱟᱞᱟᱣ ᱠᱟᱛᱮᱧ ᱫᱮᱠᱷᱟᱣ ᱟᱯᱮ ᱛᱟᱵᱚᱱᱟ ᱚᱠᱟ ᱞᱮᱠᱟ ᱟᱞᱮ ᱦᱩᱲᱩ ᱠᱚ ᱵᱮᱨᱵᱟᱫ ᱪᱟᱵᱟ ᱟᱠᱟᱱᱟ᱾ ᱱᱤᱛᱚᱜ ᱫᱟᱜ ᱦᱚᱸ ᱡᱚᱨᱚᱜ ᱠᱟᱱ ᱜᱮᱭᱟ, ᱟᱨ ᱫᱚ ᱩᱱᱟᱹᱜ ᱵᱟᱯᱮ ᱧᱮᱞ ᱫᱟᱲᱮᱭᱟᱜ ᱠᱟᱱᱟ᱾ ᱛᱚ ᱥᱮᱨᱢᱟ ᱨᱤᱢᱤᱞ ᱛᱮ ᱮᱥᱮᱫ ᱪᱟᱵᱟ ᱟᱠᱟᱱᱟ, ᱨᱤᱢᱤᱞ ᱛᱮ ᱯᱩᱨᱟᱹ ᱮᱠᱫᱚᱢ ᱯᱷᱟᱸᱠᱟ ᱟᱠᱟᱱᱟ, ᱦᱮᱸ ᱥᱮ᱾ ᱟᱨ ᱯᱩᱨᱟᱹ ᱮᱠᱫᱚᱢ ᱨᱟᱪᱟ ᱦᱚᱸ ᱫᱟᱜ ᱠᱚ ᱡᱚᱨᱚᱜ ᱠᱟᱱ ᱜᱮᱭᱟ᱾ ᱯᱷᱮᱢᱤᱞᱤ ᱥᱮᱫ ᱤᱧ ᱫᱮᱠᱷᱟᱣ ᱟᱯᱮ ᱠᱟᱱᱟ, ᱟᱨ ᱵᱟᱹᱦᱩ ᱪᱮᱫ ᱮ ᱪᱤᱠᱟᱹᱭᱮᱫᱼᱟ᱾ ᱪᱷᱩᱴᱟᱹᱣ ᱠᱟᱱᱟ ᱵᱟᱹᱦᱩ ᱛᱟᱵᱚᱱ ᱫᱚ᱾ ᱟᱨ ᱱᱩᱠᱩ ᱦᱟᱹᱠᱩ ᱦᱚᱞᱟ ᱥᱟᱵ ᱟᱹᱜᱩ ᱟᱠᱟᱫ ᱠᱚᱣᱟ ᱵᱟᱵᱟ, ᱠᱤᱪᱷᱩ ᱫᱚᱞᱮ ᱩᱛᱩ ᱠᱮᱫ ᱠᱚᱣᱟ᱾ ᱟᱨ ᱛᱟᱵᱚᱱ ᱱᱚᱜᱼᱚᱭ ᱩᱛᱩᱭ ᱵᱮᱱᱟᱣᱮᱫᱼᱟ, ᱠᱟᱨᱞᱟ ᱟᱨ ᱟᱹᱞᱩ ᱵᱷᱟᱡᱟ ᱪᱟᱞᱟᱜ ᱠᱟᱱᱟ᱾ ᱛᱚ ᱚᱱᱟ ᱫᱚ ᱤᱧ ᱜᱮᱫ ᱟᱠᱟᱫ ᱛᱟᱵᱚᱱᱟ, ᱵᱟᱹᱦᱩᱭ ᱩᱛᱩᱭᱮᱫᱼᱟ᱾ ᱛᱚ ᱠᱟᱹᱡ ᱤᱧ ᱜᱚᱲᱚ ᱧᱚᱜ ᱠᱟᱣᱫᱮᱭᱟ, ᱦᱚᱨᱚᱵᱚᱨᱚᱜ ᱠᱟᱱ ᱡᱟᱹᱯᱩᱫ ᱨᱮ᱾ ᱦᱚᱞᱟ ᱛᱟᱵᱚᱱ ᱛᱟᱨᱟᱥᱤᱧ ᱵᱮᱲᱟ ᱦᱟᱹᱠᱩ ᱡᱚᱠᱷᱚᱱ ᱟᱹᱜᱩ ᱠᱮᱫ ᱠᱚᱣᱟ, ᱤᱧ ᱦᱚᱸ ᱢᱟᱱᱮ ᱡᱟᱞᱟᱢ ᱚᱲᱟᱜ ᱤᱧ ᱪᱟᱞᱟᱣ ᱞᱮᱱᱟ᱾ ᱟᱨ ᱡᱟᱞᱟᱢ ᱠᱷᱚᱱ ᱦᱟᱹᱠᱩᱧ ᱟᱹᱜᱩ ᱠᱮᱫ ᱠᱚᱣᱟ, ᱠᱟᱹᱡ ᱩᱢ ᱯᱷᱟᱨᱪᱟ ᱵᱟᱲᱟ ᱠᱟᱛᱮᱫ ᱡᱚᱠᱷᱚᱱ ᱫᱟᱠᱟᱧ ᱡᱚᱢ ᱠᱮᱜᱼᱟ, ᱦᱟᱹᱠᱩ ᱥᱟᱞᱟᱜ ᱞᱟᱡ ᱛᱤᱧ ᱮᱢᱚᱱ ᱦᱟᱹᱥᱩ ᱠᱤᱫᱤᱧᱟ, ᱟᱹᱰᱤ ᱥᱚᱠᱛᱚ ᱦᱟᱹᱥᱩ ᱠᱤᱫᱤᱧᱟ, ᱫᱚᱢᱮ ᱦᱟᱹᱥᱩ ᱠᱤᱫᱤᱧᱟ ᱮᱠᱫᱚᱢ, ᱢᱟᱱᱮ ᱞᱟᱡ ᱡᱚᱞᱟᱣ ᱞᱮᱠᱟ ᱯᱩᱨᱟᱹ ᱡᱚᱞᱟᱣ ᱛᱤᱧᱟ᱾ ᱟᱨ ᱠᱤᱪᱷᱩ ᱢᱮᱰᱤᱥᱤᱱ ᱤᱧ ᱟᱹᱜᱩ ᱟᱠᱟᱫᱼᱟ, ᱚᱱᱟ ᱠᱟᱹᱡ ᱫᱮᱠᱷᱟᱣ ᱟᱯᱮ ᱠᱟᱱᱟ᱾ ᱟᱨ ᱛᱟᱵᱚᱱ ᱱᱚᱜᱼᱚᱭ ᱱᱟᱦᱟᱜ ᱢᱮᱰᱤᱥᱤᱱ ᱰᱟᱠᱛᱚᱨ ᱚᱲᱟᱜ ᱠᱷᱚᱱᱤᱧ ᱟᱹᱜᱩ ᱟᱠᱟᱫᱼᱟ᱾ ᱟᱨ ᱛᱚᱠᱷᱚᱱ ᱰᱟᱠᱛᱚᱨ ᱢᱮᱱ ᱠᱟᱫᱤᱧᱟ, ᱦᱟᱹᱠᱩ ᱡᱚᱢ ᱠᱚᱫᱚ ᱱᱤᱞᱟᱹᱢ ᱵᱚᱱᱫ ᱦᱟᱛᱟᱲ ᱢᱮ, ᱱᱚᱣᱟ ᱨᱟᱱ ᱪᱟᱞᱟᱜ ᱵᱷᱳᱨ ᱟᱢ ᱦᱚᱲᱢᱚ ᱞᱟᱡ ᱨᱮ ᱠᱟᱹᱡ ᱚᱥᱩᱵᱤᱫᱷᱟ ᱢᱮᱱᱟᱜ ᱟᱠᱟᱫᱼᱟ᱾ ᱟᱨ ᱟᱹᱰᱤ ᱞᱟᱡ ᱦᱟᱹᱥᱩ ᱮᱢᱚᱱ ᱠᱚᱥᱴᱚᱣᱟ, ᱛᱚ ᱵᱚᱦᱚᱜ ᱫᱚ ᱴᱷᱤᱠ ᱜᱮᱭᱟ, ᱞᱟᱡ ᱦᱟᱹᱥᱩ ᱫᱚ ᱟᱹᱰᱤ ᱠᱚᱥᱴᱚ ᱵᱩᱡᱷᱟᱹᱜᱼᱟ᱾ ᱱᱤᱛᱚᱜ ᱱᱟᱦᱟᱜ ᱟᱫᱚ ᱢᱮᱰᱤᱥᱤᱱ ᱠᱚ ᱡᱚᱢ ᱵᱟᱲᱟᱭ ᱦᱩᱭᱩᱜᱼᱟ, ᱤᱱᱟᱹ ᱯᱚᱨᱮ ᱱᱟᱦᱟᱜ ᱫᱟᱠᱟ ᱠᱚ ᱡᱚᱢ ᱵᱟᱲᱟᱭ ᱦᱩᱭᱩᱜᱼᱟ᱾ ᱛᱚ ᱩᱛᱩ ᱢᱟ ᱦᱟᱸᱜ ᱪᱚᱸᱫᱟ ᱟᱠᱟᱫ, ᱛᱚ ᱨᱮᱸᱜᱮᱡ ᱞᱟᱡ ᱨᱮ ᱢᱟᱲᱟᱝ ᱡᱚᱢ ᱦᱩᱭᱩᱜᱼᱟ, ᱤᱥᱠᱮ ᱵᱟᱫᱽ ᱱᱟᱦᱟᱜ ᱫᱟᱠᱟ ᱡᱚᱢ ᱠᱟᱛᱮ ᱦᱚᱸ ᱢᱮᱰᱤᱥᱤᱱ ᱦᱟᱛᱟᱣ ᱦᱩᱭᱩᱜ ᱜᱮᱭᱟ᱾ ᱚᱱᱟ ᱪᱤᱠᱟᱹ ᱚᱲᱟᱜ ᱠᱷᱚᱱ ᱦᱚᱸ ᱵᱟᱦᱨᱮ ᱫᱟᱬᱟ ᱦᱚᱸ ᱵᱟᱹᱧ ᱪᱟᱞᱟᱣ ᱫᱟᱲᱮᱭᱟᱜ ᱠᱟᱱᱟ᱾ ᱟᱨ ᱚᱱᱠᱟ ᱫᱚ ᱛᱮᱦᱮᱧ ᱦᱚᱸ ᱯᱷᱩᱴᱵᱚᱞ ᱥᱮᱬᱟ ᱴᱩᱨᱱᱟᱢᱮᱱᱴ ᱦᱩᱭᱩᱜ ᱠᱟᱱ ᱜᱮᱭᱟ ᱛᱨᱤᱢᱩᱨᱛᱤ ᱠᱞᱟᱵᱽ ᱯᱤᱛᱷᱟᱹᱴᱤ ᱨᱮ, ᱡᱟᱦᱟᱸ ᱚᱱᱟ ᱫᱚ ᱫᱟᱢᱯᱟᱲᱟ ᱮᱨᱤᱭᱟ, ᱜᱷᱟᱴᱥᱤᱞᱟ ᱮᱨᱤᱭᱟ ᱯᱟᱲᱟᱜᱼᱟ᱾ ᱛᱚ ᱚᱱᱟ ᱚᱸᱰᱮ ᱦᱩᱭᱩᱜ ᱠᱟᱱᱟ᱾ ᱛᱚ ᱚᱸᱰᱮ ᱱᱚᱣᱟ ᱡᱟᱹᱯᱩᱫ ᱨᱮ ᱪᱤᱠᱟᱢ ᱪᱟᱞᱟᱜᱼᱟ? ᱛᱚ ᱚᱱᱟ ᱛᱮᱦᱚᱸ ᱪᱟᱞᱟᱣ ᱵᱟᱹᱧ ᱫᱟᱲᱮᱭᱟᱜ ᱠᱟᱱ ᱛᱟᱵᱚᱱᱟ᱾ ᱛᱚ ᱚᱸᱰᱮ ᱦᱚᱸ ᱵᱟᱹᱧ ᱫᱮᱠᱷᱟᱣ ᱫᱟᱲᱮᱭᱟᱯᱮ ᱠᱟᱱ ᱛᱟᱵᱚᱱᱟ᱾ ᱵᱟᱠᱷᱟᱱ ᱫᱚ ᱚᱸᱰᱮ ᱦᱚᱸ ᱟᱹᱰᱤ ᱱᱟᱯᱟᱭ ᱱᱟᱯᱟᱭ ᱠᱷᱮᱞᱳᱰᱤᱭᱟᱹ ᱠᱚ ᱢᱮᱱᱟᱜ ᱠᱚᱣᱟ᱾ ᱟᱨ ᱠᱤᱝᱯᱷᱤᱥᱟᱨ ᱴᱤᱢ ᱦᱚᱸᱛᱚ ᱥᱮᱠᱮᱱᱰ ᱢᱮᱪ ᱢᱮᱱᱟᱜ ᱛᱟᱭᱟ᱾ ᱚᱱᱟ ᱥᱟᱶᱛᱮ ᱟᱹᱰᱤ ᱜᱟᱱ ᱜᱮ ᱱᱟᱦᱟᱜ ᱢᱮᱱᱟᱜ ᱠᱚᱣᱟ ᱛᱟᱵᱚᱱ᱾ ᱚᱸᱰᱮ ᱦᱚᱸ 16ᱴᱤ ᱴᱤᱢᱟᱜ ᱦᱩᱭᱩᱜ ᱠᱟᱱᱟ᱾ ᱛᱚ ᱛᱮᱦᱮᱧ ᱟᱴᱴᱤ, ᱜᱟᱯᱟ ᱟᱴᱴᱤᱭᱟᱜ ᱦᱩᱭᱩᱜᱼᱟ ᱚᱸᱰᱮ ᱦᱚᱸ᱾ ᱛᱚ ᱴᱷᱤᱠ ᱜᱮᱭᱟ ᱛᱟᱵᱚᱱ, ᱟᱨ ᱱᱤᱛᱚᱜ ᱫᱚ ᱱᱟᱦᱟᱜ ᱟᱨ ᱫᱟᱠᱟ ᱠᱚ ᱡᱚᱢ ᱵᱟᱲᱟ ᱦᱩᱭᱩᱜᱼᱟ᱾ ᱩᱱᱠᱩ ᱠᱚ ᱦᱩᱭᱩᱜ ᱠᱟᱱᱟ ᱠᱚ, ᱦᱟᱹᱠᱩ ᱯᱩᱨᱟᱹ ᱠᱚ ᱞᱟᱜᱟᱣ ᱠᱟᱱᱟ᱾ ᱯᱷᱟᱸᱠᱟ ᱜᱮᱭᱟ ᱡᱟᱞᱟᱢ᱾ ᱫᱮ ᱵᱟᱹᱵᱩ, ᱤᱧ ᱩᱢᱩᱞ ᱠᱟᱹᱧ ᱢᱮ᱾ ᱩᱢᱩᱞᱟᱹᱧ ᱢᱮᱭᱟ᱾ ᱞᱚᱦᱚᱫᱚᱜ ᱠᱟᱱᱟ᱾ ᱩᱱᱠᱩ ᱦᱟᱹᱠᱩ ᱧᱮᱞ ᱯᱮ ᱚᱠᱟ ᱞᱮᱠᱟ ᱧᱩᱨᱩᱜ ᱠᱟᱱᱟ᱾ ᱫᱮ ᱪᱷᱟᱛᱟ ᱮᱢᱟᱹᱧ ᱢᱮ᱾ ᱦᱟᱱᱮ ᱵᱷᱤᱰᱤᱭᱳ ᱮᱫᱼᱟ ᱢᱤᱫᱴᱮᱡ᱾ ᱟᱨ ᱱᱤᱛᱚᱜ ᱛᱟᱵᱚᱱ ᱱᱟᱦᱟᱜ 1 ᱵᱟᱡᱟᱜ ᱠᱟᱱᱟ ᱟᱨ ᱪᱟᱹᱠᱩᱞᱤᱭᱟᱹ ᱨᱮ ᱢᱤᱱᱟᱹᱧᱟ᱾ ᱟᱨ ᱦᱮᱱᱟᱝ ᱨᱮ ᱪᱟᱹᱠᱩᱞᱤᱭᱟᱹ ᱦᱮᱡ ᱠᱟᱱᱟ, 12, 11:30 ᱵᱟᱡᱮ ᱥᱮᱫ ᱚᱲᱟᱜ ᱠᱷᱚᱱ ᱩᱰᱩᱠ ᱠᱟᱱᱟ᱾ ᱟᱨ ᱦᱮᱱᱟᱝ ᱛᱟᱵᱚᱱ ᱚᱱᱠᱟ ᱵᱷᱤᱲ ᱨᱮ ᱛᱮᱢᱚᱱ ᱵᱷᱤᱰᱤᱭᱳ ᱵᱟᱹᱧ ᱵᱮᱱᱟᱣ ᱫᱟᱲᱮ ᱠᱟᱣᱟ᱾ ᱟᱨ ᱱᱤᱛᱚᱜ ᱫᱚ ᱱᱟᱦᱟᱜ ᱯᱷᱤᱞᱦᱟᱞ ᱢᱮᱰᱤᱥᱤᱱ ᱠᱟᱹᱡ ᱤᱧ ᱦᱟᱛᱟᱣ ᱠᱮᱫ ᱫᱚᱦᱲᱟ ᱛᱮ, ᱚᱱᱟ ᱛᱮ ᱵᱟᱹᱧ ᱪᱟᱵᱟ ᱞᱮᱱᱟ᱾ ᱟᱫᱚ ᱱᱚᱣᱟ ᱦᱟᱛᱟᱣ ᱠᱟᱛᱮ ᱱᱚᱜᱼᱚᱭ ᱪᱮᱫ ᱞᱮᱠᱟ ᱵᱩᱡᱷᱟᱹᱜ ᱠᱟᱱᱟ ᱤᱱᱠᱟᱹ ᱜᱤᱧ ᱵᱩᱡᱷᱟᱹᱣᱮᱫᱼᱟ᱾ ᱟᱫᱚ ᱱᱟᱦᱟᱜ ᱟᱨᱚ ᱠᱚ ᱡᱚᱢ ᱵᱟᱲᱟ ᱦᱩᱭᱩᱜᱼᱟ ᱱᱟᱦᱟᱜ᱾ ᱛᱚ ᱠᱤᱪᱷᱩ ᱜᱷᱟᱹᱲᱤᱡ ᱧᱮᱞ ᱦᱩᱭᱩᱜᱼᱟ ᱚᱱᱟ ᱨᱟᱱ ᱠᱚ ᱪᱮᱧᱡᱽ ᱤᱫᱤ ᱦᱩᱭᱩᱜᱼᱟ᱾ ᱟᱨ ᱛᱟᱵᱚᱱ ᱦᱚᱞᱟ ᱢᱟ ᱪᱟᱠᱩᱞᱤ ᱠᱷᱚᱱ ᱦᱮᱡ ᱠᱟᱛᱮ ᱟᱹᱰᱤ ᱰᱮᱨᱤᱭᱮᱱᱟ᱾ ᱛᱟᱵᱚᱱ ᱱᱚᱰᱮ ᱦᱮᱡ ᱠᱟᱛᱮ ᱦᱚᱸ 3, 3:30 ᱵᱟᱡᱟᱣ ᱜᱚᱫ ᱮᱱᱟ᱾ ᱟᱨ ᱱᱤᱡᱮ ᱦᱚᱸ ᱫᱟᱠᱟ ᱥᱚᱠᱛᱚ ᱨᱮᱸᱜᱮᱡ ᱞᱤᱧ ᱛᱟᱦᱮᱱᱟ᱾ ᱟᱨ ᱚᱲᱟᱜ ᱦᱮᱡ ᱠᱟᱛᱮ ᱡᱚᱢ ᱵᱟᱲᱟ ᱦᱩᱭᱱᱟ᱾ ᱟᱨ ᱧᱤᱫᱟᱹ ᱢᱟ ᱟᱞᱮ ᱥᱮᱱ ᱵᱟᱹᱛᱤ ᱵᱟᱝ ᱛᱟᱦᱮᱸ ᱠᱟᱱᱟ, ᱠᱟᱨᱮᱱᱴ ᱵᱟᱝ ᱛᱟᱦᱮᱸ ᱠᱟᱱᱟ, ᱚᱱᱟᱛᱮ ᱵᱷᱤᱰᱤᱭᱳ ᱦᱚᱸ ᱵᱟᱹᱧ ᱛᱮᱭᱟᱨ ᱞᱮᱫ ᱛᱟᱵᱚᱱᱟ᱾ ᱛᱚ ᱱᱤᱛᱚᱜ ᱫᱚ ᱞᱤᱧ ᱦᱮᱡ ᱟᱠᱟᱱ ᱛᱟᱵᱚᱱᱟ, ᱥᱮᱛᱟᱜ ᱱᱤᱛᱚᱜ 6:30 ᱵᱟᱡᱟᱜ ᱠᱟᱱᱟ᱾ ᱟᱨ ᱱᱤᱛᱚᱜ ᱢᱮᱱᱟᱹᱧᱟ ᱜᱨᱟᱣᱩᱱᱰ ᱨᱮ, ᱟᱞᱮᱭᱟᱜ ᱡᱟᱦᱟᱸ ᱯᱷᱩᱴᱵᱚᱞ ᱜᱨᱟᱣᱩᱱᱰ ᱨᱮ᱾ ᱛᱚ ᱧᱮᱞ ᱫᱟᱲᱮᱭᱟᱜᱼᱟ ᱯᱮ ᱱᱚᱣᱟ ᱥᱟᱭᱤᱰ ᱨᱮ ᱱᱚᱜᱼᱚᱭ ᱦᱟᱸᱜ ᱯᱩᱨᱟᱹ ᱜᱨᱟᱣᱩᱱᱰ ᱢᱮᱱᱟᱜᱼᱟ᱾ ᱟᱨ ᱱᱚᱛᱮ ᱠᱚᱲᱟ ᱠᱚ, ᱢᱤᱫ ᱵᱟᱨ ᱠᱚᱲᱟ ᱠᱚ ᱠᱚ ᱦᱮᱡ ᱟᱠᱟᱱᱟ᱾ ᱟᱨ ᱥᱟᱶᱛᱮ ᱤᱧ ᱦᱚᱸ ᱠᱟᱹᱡ ᱦᱚᱞᱟ ᱠᱷᱚᱱ ᱨᱟᱱ ᱠᱚ ᱡᱚᱢ ᱵᱟᱲᱟ ᱠᱟᱛᱮ ᱞᱟᱡ ᱦᱟᱹᱥᱩ ᱠᱚ ᱵᱮᱥᱤᱧ ᱵᱩᱡᱷᱟᱹᱣ ᱠᱮᱫ ᱛᱟᱵᱚᱱᱟ᱾ ᱛᱚ ᱟᱫᱚ ᱚᱱᱟ ᱫᱮᱥᱤ ᱦᱚᱸ ᱠᱟᱹᱡ ᱤᱧ ᱞᱟᱜᱟᱣ ᱠᱮᱫᱼᱟ᱾ ᱛᱚ ᱚᱱᱟᱛᱮ ᱡᱚᱛᱚ ᱠᱷᱚᱱ ᱡᱩᱫᱤ ᱡᱩᱲᱤ ᱵᱩᱴᱤᱢ ᱟᱯᱱᱟᱨᱟ ᱫᱮᱥᱤ ᱵᱟᱞᱟ, ᱚᱱᱟ ᱫᱚ ᱨᱟᱱ ᱟᱹᱰᱤ ᱡᱳᱨᱮ ᱠᱟᱹᱢᱤ ᱛᱟᱵᱚᱱᱟ᱾ ᱛᱚ ᱚᱱᱟ ᱟᱯᱱᱟᱨ ᱠᱟᱛᱮ ᱱᱤᱛᱚᱜ ᱦᱟᱸᱜ ᱵᱮᱥ ᱧᱚᱜ ᱵᱩᱡᱷᱟᱹᱣᱮᱫᱼᱟ᱾ ᱛᱟᱦᱟᱸ ᱰᱟᱠᱛᱚᱨ ᱚᱲᱟᱜ ᱠᱷᱚᱱ ᱩᱱᱟᱹᱜ ᱴᱟᱠᱟ, 500 ᱴᱟᱠᱟ ᱨᱮᱱᱟᱜ ᱨᱟᱱ ᱟᱹᱜᱩ ᱠᱮᱫᱼᱟ, ᱚᱱᱟ ᱫᱚ ᱵᱟᱭ ᱠᱟᱹᱢᱤ ᱞᱮᱫ ᱜᱮ ᱛᱟᱵᱚᱱᱟ᱾ ᱡᱚᱢ ᱠᱮᱫ ᱨᱮᱦᱚᱸᱧ ᱞᱟᱡ ᱦᱟᱹᱥᱩ ᱜᱮ ᱵᱟᱝ ᱛᱷᱤᱨ ᱞᱮᱱ ᱛᱟᱦᱮᱱᱟ᱾ ᱛᱚ ᱡᱩᱲᱤ ᱵᱩᱴᱤ ᱡᱟᱦᱟᱸᱧ ᱡᱚᱢ ᱠᱮᱫ, ᱤᱱᱟᱹ ᱠᱷᱟᱱ ᱞᱟᱡ ᱦᱟᱹᱥᱩ ᱛᱷᱤᱨ ᱮᱱᱟ᱾ ᱛᱚ ᱴᱷᱤᱠ ᱜᱮᱭᱟ ᱛᱟᱵᱚᱱ ᱦᱟᱸᱜ᱾ ᱟᱫᱚ ᱜᱨᱟᱣᱩᱱᱰ ᱨᱮ ᱦᱮᱡ ᱦᱩᱭ ᱠᱟᱱᱟ ᱡᱮ ᱛᱮᱦᱮᱧ ᱫᱚ ᱦᱟᱸᱜ ᱚᱱᱟᱛᱮ ᱱᱟᱥᱮᱱᱟᱜ ᱵᱚᱞ ᱠᱚ ᱠᱟᱹᱡ ᱛᱷᱤᱭᱟᱹ ᱵᱟᱲᱟ ᱧᱚᱜ ᱦᱩᱭᱱᱟ᱾ ᱟᱨ ᱱᱟᱥᱮᱧ ᱛᱷᱤᱭᱟᱹ ᱵᱟᱲᱟ ᱠᱮᱜᱼᱟ, ᱢᱮᱱᱠᱷᱟᱱ ᱴᱷᱤᱴᱲᱟᱹᱜ ᱦᱟᱹᱥᱩᱧ ᱠᱟᱱ ᱜᱮᱭᱟ ᱢᱤᱫᱴᱟᱝ ᱞᱮᱸᱜᱟ ᱴᱷᱤᱴᱲᱟᱹᱜ᱾ ᱚᱱᱟ ᱪᱤᱠᱟᱹ ᱡᱮ ᱤᱱᱥᱴᱨᱟᱠᱪᱟᱨ ᱠᱟᱱᱟ, ᱤᱧ ᱦᱚᱸ ᱵᱟᱹᱧ ᱴᱷᱤᱠᱟᱹ ᱫᱟᱲᱮᱭᱟᱜ ᱠᱟᱱᱟ, ᱵᱚᱞ ᱛᱷᱤᱭᱟᱹ ᱛᱮᱜᱮ ᱯᱟᱞᱮᱱᱚᱜ᱾ ᱟᱨ ᱛᱟᱵᱚᱱ ᱦᱟᱸᱜ ᱠᱚᱲᱟ ᱠᱚᱯᱮ ᱧᱮᱞ ᱫᱟᱲᱮᱭᱟᱜ ᱠᱟᱱᱟ, ᱵᱚᱞ ᱠᱚ ᱛᱷᱤᱭᱟᱹᱭᱮᱫᱼᱟ ᱱᱟᱛᱮ ᱯᱟᱹᱪᱷᱞᱟᱹ ᱯᱟᱦᱴᱟ ᱥᱮᱫ ᱨᱮ᱾ ᱟᱨ ᱟᱹᱰᱤ ᱫᱤᱱ ᱠᱷᱚᱱ ᱞᱮ ᱠᱳᱪᱤᱝ ᱮᱫᱼᱟ, ᱫᱤᱱ ᱜᱮ ᱟᱞᱮ ᱵᱚᱞ ᱠᱷᱮᱞ ᱞᱮ ᱦᱮᱨᱟᱜ ᱠᱟᱱᱟ ᱫᱤᱱ ᱜᱮ᱾ ᱡᱟᱦᱟᱸ ᱯᱨᱟᱭᱤᱡᱽ ᱞᱮ ᱧᱟᱢ ᱠᱷᱟᱱ ᱠᱳᱣᱟᱴᱟᱨ ᱨᱮᱜᱮ ᱦᱮᱨᱟᱜ ᱟᱞᱮ, ᱠᱳᱣᱟᱴᱟᱨ ᱨᱮᱜᱮ᱾ ᱛᱚᱠᱷᱚᱱ ᱚᱱᱟᱛᱮ ᱟᱹᱰᱤ ᱢᱩᱥᱠᱤᱞ ᱨᱮ ᱯᱟᱲᱟᱣ ᱟᱠᱟᱱᱟ᱾ ᱛᱚ ᱯᱨᱮᱠᱴᱤᱥ ᱫᱚ ᱪᱟᱹᱞᱩᱜ ᱠᱟᱱ ᱜᱮᱭᱟ᱾ ᱱᱚᱜᱼᱚᱭ ᱵᱟᱨᱥᱤᱧ ᱢᱟᱦᱟ ᱱᱚᱣᱟ ᱯᱟᱜᱚᱨ ᱠᱚ ᱴᱷᱤᱠ ᱵᱟᱝ ᱠᱷᱟᱹᱛᱤᱨ ᱛᱮ ᱯᱨᱮᱠᱴᱤᱥ ᱠᱚᱦᱚᱸ ᱵᱟᱝ ᱞᱮ ᱩᱰᱩᱠ ᱞᱮᱱᱟ᱾ ᱟᱨ ᱤᱧ ᱢᱟ ᱨᱩᱣᱟᱹ ᱫᱷᱟᱨᱟ ᱜᱮ ᱵᱩᱡᱷᱟᱹᱜ ᱠᱟᱱ ᱛᱟᱦᱮᱱᱟ, ᱚᱱᱟ ᱦᱚᱲᱢᱚ ᱯᱨᱚᱵᱞᱮᱢ ᱠᱷᱟᱹᱛᱤᱨ, ᱟᱨ ᱚᱱᱟᱛᱮ ᱦᱟᱸᱜ ᱵᱟᱹᱧ ᱩᱰᱩᱠ ᱵᱟᱲᱟᱜ ᱠᱟᱱ ᱛᱟᱦᱮᱱᱟ᱾ ᱛᱚ ᱠᱚᱲᱟ ᱠᱚᱫᱚ ᱠᱚ ᱩᱰᱩᱠ ᱵᱟᱲᱟᱜ ᱠᱟᱱ ᱛᱟᱦᱮᱱᱟ᱾ ᱟᱨ ᱱᱚᱣᱟ ᱯᱟᱜᱚ ᱟᱨ ᱟᱞᱮ ᱱᱚᱣᱟ ᱥᱩᱨ ᱠᱚᱨᱮ ᱯᱤᱛᱟᱹᱭᱩᱲ ᱠᱚᱨᱮ ᱯᱷᱩᱴᱵᱚᱞ ᱜᱨᱟᱣᱩᱱᱰ ᱦᱩᱭᱱᱟ, ᱛᱚ ᱚᱱᱟ ᱪᱤᱠᱟᱹ ᱦᱟᱸᱜ ᱟᱞᱮᱭᱟᱜ ᱦᱚᱸ ᱱᱚᱣᱟ ᱢᱮᱪ ᱫᱚᱞᱮ, ᱡᱟᱦᱟᱸ ᱠᱳᱪᱤᱝ, ᱚᱱᱟ ᱫᱚ ᱵᱚᱱᱫᱚ ᱦᱟᱛᱟᱲ ᱞᱮᱫᱼᱟ ᱞᱮ᱾ ᱱᱚᱜᱼᱚᱭ ᱠᱚᱲᱟ ᱠᱚ ᱛᱷᱤᱭᱟᱹ ᱵᱟᱲᱟ ᱧᱚᱜ ᱮᱫ ᱛᱟᱞᱮᱭᱟ ᱠᱚ, ᱟᱨ ᱠᱚᱢ ᱜᱮ ᱛᱮᱦᱮᱧ ᱫᱚᱞᱮ ᱦᱮᱡ ᱟᱠᱟᱱᱟ᱾ ᱢᱚᱴᱟᱢᱩᱴᱤ ᱱᱚ ᱡᱚᱱ ᱞᱮ ᱦᱮᱡ ᱟᱠᱟᱱᱟ, ᱧᱮᱞ ᱫᱟᱲᱮᱭᱟᱜ ᱠᱟᱱᱟ᱾ ᱱᱚ ᱡᱚᱱ ᱞᱮ ᱦᱮᱡ ᱟᱠᱟᱱᱟ, ᱟᱨ ᱱᱚ ᱡᱚᱱ ᱵᱷᱤᱛᱤᱨ ᱨᱮᱢᱟ ᱠᱷᱮᱞ ᱢᱟ ᱵᱟᱭ ᱜᱟᱱᱚᱜᱼᱟ᱾ ᱛᱚ ᱡᱟᱦᱟᱸ ᱨᱮᱢ ᱪᱟᱞᱟᱜᱼᱟ ᱚᱸᱰᱮ ᱫᱚ ᱜᱟᱱᱚᱜᱼᱟ ᱢᱤᱫᱴᱟᱝ ᱥᱮᱴ ᱤᱫᱤ ᱠᱟᱛᱮ ᱫᱚ᱾ ᱛᱚ ᱱᱤᱛᱚᱜ ᱢᱟ ᱦᱟᱸᱜ ᱯᱨᱮᱠᱴᱤᱥ ᱢᱟ ᱱᱚ ᱡᱚᱱ ᱛᱮᱢᱟ ᱵᱟᱭ ᱜᱟᱱᱚᱜ, ᱛᱚ ᱚᱱᱟᱛᱮ ᱦᱟᱸᱜ ᱵᱟᱞᱮ ᱯᱨᱮᱠᱴᱤᱥᱮᱫ ᱛᱟᱦᱮᱸ ᱫᱚ, ᱠᱷᱟᱹᱞᱤ ᱛᱷᱤᱭᱟᱹ ᱵᱟᱲᱟ ᱜᱮᱞᱮ ᱛᱷᱤᱭᱟᱹ ᱵᱟᱲᱟᱭᱮᱫᱼᱟ᱾ ᱟᱨ ᱱᱤᱛᱚᱜ ᱫᱚ ᱦᱟᱸᱜ ᱛᱮᱦᱮᱧᱟᱜ ᱵᱷᱤᱰᱤᱭᱳ ᱟᱹᱰᱤ ᱥᱟᱺᱜᱤᱧᱚᱜ ᱠᱟᱱᱟ ᱯᱟᱞᱮᱱ ᱠᱷᱟᱱ, ᱛᱚ ᱵᱷᱤᱰᱤᱭᱳ ᱫᱚ ᱦᱟᱸᱜ ᱱᱚᱰᱮ ᱜᱮᱧ ᱢᱩᱪᱟᱹᱫ ᱠᱟᱜ ᱛᱟᱵᱚᱱᱟ᱾ ᱡᱟᱦᱟᱸᱭ ᱠᱚ ᱡᱩᱫᱤ ᱯᱮ ᱱᱟᱣᱟ ᱜᱮᱭᱟ ᱱᱚᱣᱟ ᱪᱮᱱᱮᱞ ᱨᱮ, ᱛᱚ ᱡᱩᱫᱤ ᱯᱮ ᱦᱮᱡ ᱥᱮᱴᱮᱨ ᱟᱠᱟᱱᱟ, ᱛᱚ ᱞᱟᱭᱤᱠ ᱯᱮ ᱟᱨ ᱥᱟᱵᱥᱠᱨᱟᱭᱤᱵ ᱵᱚᱴᱚᱱ ᱯᱩᱨᱟᱹ ᱫᱟᱵᱟᱣ ᱛᱟᱵᱚᱱ ᱯᱮᱜᱮ᱾ ᱟᱨ ᱡᱟᱦᱟᱸᱭ ᱠᱚ ᱡᱩᱫᱤ ᱤᱧ ᱥᱟᱶ ᱱᱟᱣᱟ ᱱᱟᱣᱟ ᱵᱞᱚᱜᱽᱥ ᱧᱮᱞ ᱥᱟᱱᱟᱭᱮᱫ ᱯᱮ ᱛᱟᱵᱚᱱᱟ, ᱚᱵᱚᱥᱥᱚ ᱟᱯᱮ ᱠᱚᱢᱮᱱᱴ ᱯᱮ᱾ ᱛᱚ ᱴᱷᱤᱠ ᱜᱮᱭᱟ, ᱛᱮᱦᱮᱧᱟᱜ ᱵᱷᱤᱰᱤᱭᱳ ᱫᱚ ᱟᱨᱚ ᱱᱚᱰᱮ ᱜᱮ ᱠᱮᱪᱮᱫ ᱠᱟᱜᱼᱟ᱾ ᱟᱨᱚ ᱞᱟᱦᱟᱱᱟᱜ ᱵᱷᱤᱰᱤᱭᱳ ᱞᱟᱹᱜᱤᱫ ᱛᱮ ᱡᱚᱛᱚ ᱠᱚ ᱥᱟᱹᱜᱩᱱ ᱫᱟᱨᱟᱢᱮᱫ ᱯᱮ᱾